ᱛᱮᱦᱮᱧ ᱫᱚ ᱰᱟᱹᱦᱤᱡᱩᱲᱤ ᱵᱮᱝᱠ ᱪᱟᱞᱟᱜ ᱦᱩᱭᱩᱜ ᱞᱟᱹᱜᱤᱫ, ᱥᱟᱠᱨᱟᱛ ᱵᱟᱡᱟᱨ ᱞᱟᱹᱜᱤᱫ, ᱴᱷᱤᱠ ᱜᱮᱭᱟ᱾ ᱤᱧ ᱩᱫᱩᱜ ᱟᱯᱮᱭᱟ ᱪᱮᱫ ᱞᱮᱠᱟ ᱥᱟᱠᱨᱟᱛ ᱵᱟᱡᱟᱨ ᱪᱟᱞᱟᱣ ᱦᱩᱭᱩᱜ ᱠᱟᱱᱟ᱾ ᱟᱨ ᱤᱧ ᱢᱟ ᱛᱟᱦᱞᱮ ᱞᱤᱧ ᱪᱟᱞᱟᱜ ᱠᱟᱱᱟ, ᱴᱷᱤᱠ ᱜᱮᱭᱟ᱾ ᱢᱟ ᱛᱟᱦᱞᱮ᱾ ᱦᱮᱞᱢᱮᱴ, ᱱᱚᱜᱼᱚᱭ ᱦᱮᱞᱢᱮᱴ᱾ ᱜᱟᱹᱰᱤ ᱫᱚ ᱚᱱᱛᱮ ᱨᱮ ᱢᱮᱱᱟᱜᱼᱟ᱾ ᱦᱟᱱᱛᱮ, ᱦᱟᱱᱛᱮ ᱠᱚᱢ, ᱦᱟᱱᱛᱮ ᱠᱚᱢ, ᱦᱟᱱᱛᱮ᱾ ᱦᱟᱱᱛᱮ ᱠᱚᱢ, ᱦᱟᱱᱛᱮ᱾ ᱦᱮᱸ, ᱦᱮᱸ, ᱱᱟᱱᱛᱮ, ᱱᱟᱱᱛᱮ, ᱱᱤᱛᱚᱜ ᱦᱟᱱᱛᱮ ᱠᱚᱭᱚᱜ ᱠᱮᱫᱟᱭ᱾ ᱱᱤᱛᱚᱜ ᱦᱟᱱᱛᱮ ᱠᱚᱭᱚᱜ ᱠᱮᱫᱟᱭ, ᱡᱷᱩᱢᱴᱟ ᱦᱟᱱᱛᱮ᱾ ᱦᱳᱭ, ᱱᱤᱛᱚᱜ ᱯᱮ ᱧᱮᱞ ᱮᱫᱟ, ᱰᱟᱹᱦᱤᱡᱩᱲᱤ ᱵᱮᱝᱠ ᱥᱮᱴᱮᱨ ᱦᱩᱭ ᱜᱚᱫ ᱟᱠᱟᱱᱟ᱾ ᱤᱧ ᱟᱭᱳ ᱛᱟᱞᱮ ᱞᱮ ᱛᱤᱸᱜᱩ ᱟᱠᱟᱱᱟ᱾ ᱟᱫᱚ ᱱᱚᱰᱮ ᱠᱤᱪᱷᱩ ᱫᱚᱨᱠᱟᱨ ᱵᱟᱲᱟ ᱠᱟᱛᱮᱫ ᱜᱮ ᱦᱟᱸᱜ ᱟᱫᱚ ᱵᱟᱡᱟᱨ ᱵᱟᱲᱟ ᱦᱩᱭᱩᱜᱼᱟ, ᱦᱮᱸ ᱥᱮ᱾ ᱟᱫᱚ ᱱᱚᱜᱼᱚᱭ ᱯᱮ ᱧᱮᱞ ᱮᱫᱟ, ᱟᱨ ᱩᱱᱤ ᱢᱟ ᱪᱟᱞᱟᱣᱮᱱᱟ, ᱤᱧ ᱫᱚ ᱱᱚᱣᱟ ᱫᱷᱟᱨᱮᱧ ᱛᱤᱸᱜᱩ ᱟᱠᱟᱱᱟ᱾ ᱟᱨ ᱦᱚᱲ, ᱟᱨᱚ ᱦᱚᱲ ᱠᱚ ᱠᱚᱴᱷᱤᱱ ᱵᱷᱮᱡᱟᱞ, ᱛᱮᱦᱮᱧ ᱫᱚ ᱡᱟ ᱵᱷᱮᱡᱟᱞ ᱠᱟᱫᱟ ᱠᱚ ᱥᱮ, ᱫᱚᱢᱮ ᱵᱷᱮᱡᱟᱞ, ᱵᱮᱥᱤ ᱵᱟᱠᱚ ᱟᱹᱛᱷᱟᱹᱲᱤ ᱠᱚ ᱫᱩᱲᱩᱵ ᱦᱚᱪᱚ ᱟᱠᱟᱱᱟ᱾ ᱟᱫᱚ ᱦᱚᱸᱜᱼᱚᱭ ᱱᱚᱰᱮ ᱯᱮ ᱧᱮᱞ ᱮᱫᱟ, ᱱᱚᱜᱼᱚ ᱱᱚᱣᱟ ᱫᱷᱟᱨᱮ ᱫᱚ ᱡᱟᱦᱟᱸ ᱧᱮᱞᱚᱜ ᱠᱟᱱᱟ, ᱱᱚᱰᱮ ᱫᱚ ᱥᱟᱠᱷᱟ ᱠᱟᱱᱟ, ᱵᱮᱝᱠ ᱨᱮᱱᱟᱜ ᱥᱟᱠᱷᱟ᱾ ᱱᱚᱰᱮ ᱦᱚᱸ ᱯᱚᱭᱥᱟ ᱠᱚ ᱮᱢᱚᱜ ᱠᱟᱱᱟ, ᱱᱚᱰᱮ ᱦᱚᱸ ᱠᱚᱴᱷᱤᱱ ᱞᱟᱭᱤᱱ, ᱧᱮᱞᱮᱫ ᱜᱮᱭᱟ ᱯᱮ ᱛᱚ, ᱫᱩᱲᱩᱵ ᱯᱮᱨᱮᱡ ᱪᱟᱵᱟ ᱟᱠᱟᱱᱟ᱾ ᱫᱩᱲᱩᱵ ᱫᱩᱲᱩᱵ ᱛᱮ ᱱᱟᱡᱮᱦᱟᱞ ᱜᱮ ᱵᱩᱡᱷᱟᱹᱣ ᱜᱚᱫᱚᱜ ᱠᱟᱱᱟ, ᱪᱮᱫ ᱪᱚ ᱦᱩᱭᱩᱜ ᱠᱟᱱᱟ᱾ ᱯᱨᱟᱭ 1.5 ᱜᱷᱚᱱᱴᱟ ᱜᱟᱱ ᱫᱩᱲᱩᱵ ᱦᱩᱭ ᱜᱚᱫ ᱮᱱᱟ᱾ ᱩᱱᱟᱹᱜ ᱞᱟᱭᱤᱱ, ᱟᱯᱮ ᱥᱮᱫ ᱠᱤ ᱱᱚᱝᱠᱟ ᱞᱟᱭᱤᱱ ᱦᱩᱭᱩᱜᱼᱟ ᱠᱤ ᱡᱟᱹᱱᱤ ᱥᱟᱠᱨᱟᱛ ᱵᱟᱡᱟᱨ ᱨᱮ? ᱪᱮᱫ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱵᱮᱝᱠ ᱨᱮ ᱫᱚᱨᱠᱟᱨ ᱪᱟᱵᱟ ᱜᱚᱫ ᱟᱠᱟᱱᱟ ᱵᱮᱝᱠ ᱨᱮᱫᱚ᱾ ᱟᱫᱚ ᱱᱚᱜᱼᱚᱭ ᱱᱤᱛᱚᱜ ᱵᱷᱩᱥᱤᱢᱟᱞ ᱫᱚᱠᱟᱱ ᱦᱮᱡ ᱦᱩᱭ ᱟᱠᱟᱱᱟ, ᱱᱚᱰᱮ ᱥᱚᱫᱟ ᱦᱩᱭᱩᱜ ᱠᱟᱱᱟ᱾ ᱱᱤᱛᱚᱜ ᱱᱚᱰᱮ ᱵᱷᱩᱥᱤᱢᱟᱞ ᱥᱚᱫᱟ ᱵᱟᱢ ᱥᱚᱫᱟ ᱞᱮᱠᱷᱟᱱ ᱥᱩᱠᱨᱤ ᱡᱤᱞ ᱴᱮᱥᱴ ᱜᱮ ᱵᱟᱭ ᱦᱤᱡᱩᱜᱼᱟ, ᱡᱟᱹᱥᱛᱤ ᱡᱟᱹᱥᱛᱤ ᱠᱟᱹᱴᱤᱡ ᱵᱟᱢ ᱥᱚᱫᱟ ᱞᱮᱠᱷᱟᱱ, ᱛᱟᱭ ᱛᱚ? ᱟᱫᱚ ᱚᱸᱰᱮ ᱥᱚᱫᱟ ᱵᱟᱡᱟᱨ ᱦᱩᱭᱩᱜ ᱠᱟᱱᱟ᱾ ᱥᱚᱫᱟ ᱥᱚᱫᱟ ᱛᱮ ᱟᱹᱰᱤ ᱜᱟᱱ ᱜᱮ ᱥᱚᱫᱟ ᱦᱩᱭᱱᱟ, ᱟᱨ ᱮᱠᱷᱚᱱ ᱥᱚᱫᱟ ᱪᱟᱞᱟᱜ ᱠᱟᱱ ᱜᱮᱭᱟ᱾ ᱦᱟᱱᱮ 1ᱴᱟ ᱥᱮᱫ ᱢᱚᱱᱮ ᱦᱮᱡ ᱦᱩᱭ ᱠᱟᱱᱟ, 12ᱴᱟ 1ᱴᱟ ᱥᱮᱫ᱾ ᱱᱤᱛᱚᱜ 2ᱴᱟ 3ᱴᱟ ᱵᱟᱡᱟᱣ ᱜᱚᱫ ᱮᱱᱟ᱾ ᱤᱭᱟᱹ ᱨᱮᱜᱮ ᱛᱚ 2 ᱜᱷᱚᱱᱴᱟ ᱜᱟᱱ ᱞᱮᱴ ᱮᱱᱟ ᱢᱚᱱᱮ ᱦᱚᱭ ᱵᱮᱝᱠ ᱨᱮ᱾ ᱛᱚ ᱴᱷᱤᱠ ᱜᱮᱭᱟ, ᱱᱚᱜᱼᱚᱭ ᱫᱟᱹᱞ ᱠᱚ ᱦᱟᱛᱟᱣ ᱦᱩᱭ ᱠᱟᱱᱟ, ᱧᱮᱞ ᱛᱟᱵᱚᱱ ᱯᱮ᱾ ᱟᱯᱮ ᱪᱮᱫ ᱞᱮᱠᱟ ᱯᱮ ᱵᱟᱡᱟᱨ ᱠᱮᱫᱟ ᱥᱟᱠᱨᱟᱛ ᱵᱟᱡᱟᱨ ᱨᱮ? ᱱᱤᱥᱪᱚᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱱᱚᱝᱠᱟ ᱜᱮ ᱥᱟᱯᱳᱨᱴ ᱮᱢᱟᱹᱧ ᱛᱟᱵᱚᱱ ᱯᱮ, ᱟᱯᱮ ᱠᱚ ᱫᱟᱨᱟᱭ ᱛᱮᱜᱮ ᱵᱷᱤᱰᱤᱭᱳ ᱱᱚᱜᱼᱚᱭ ᱛᱮᱭᱟᱨ ᱦᱩᱭᱩᱜ ᱠᱟᱱᱟ᱾ ᱟᱨᱚ ᱡᱩᱫᱤ ᱥᱟᱯᱳᱨᱴ ᱯᱮ ᱮᱢᱟᱹᱧᱟ, ᱛᱟᱦᱚᱞᱮ ᱱᱟᱯᱟᱭ ᱱᱟᱯᱟᱭ ᱵᱷᱤᱰᱤᱭᱳ ᱛᱮᱭᱟᱨ ᱠᱟᱛᱮᱧ ᱟᱹᱜᱩ ᱟᱯᱮᱭᱟ, ᱴᱷᱤᱠ ᱜᱮᱭᱟ᱾ ᱱᱚᱜᱼᱚᱭ ᱥᱟᱥᱟᱝ ᱯᱮᱠᱮᱴ ᱯᱮ ᱧᱮᱞ ᱮᱫᱟ, ᱱᱚᱣᱟ ᱥᱟᱥᱟᱝ ᱯᱮᱠᱮᱴ ᱫᱚ ᱟᱞᱮ ᱫᱚ ᱵᱮᱥᱤ ᱜᱮᱞᱮ ᱤᱫᱤᱭᱟ, ᱟᱹᱰᱤ ᱪᱮᱦᱨᱟ, ᱢᱟᱱᱮ ᱟᱹᱰᱤ ᱴᱮᱥᱴᱤ ᱦᱤᱡᱩᱜᱼᱟ ᱟᱨᱠᱤ᱾ ᱟᱨ ᱵᱮᱥᱤᱨ ᱵᱷᱟᱜᱽ ᱜᱮ ᱱᱚᱰᱮ ᱞᱮ ᱥᱚᱫᱟᱭᱟ᱾ ᱟᱨ ᱦᱚᱸᱜᱼᱚᱭ ᱟᱱᱟᱡᱽ ᱫᱚᱠᱟᱱ ᱯᱮ ᱧᱮᱞ ᱮᱫᱟ, ᱰᱟᱹᱦᱤᱡᱩᱲᱤ ᱵᱟᱡᱟᱨ ᱨᱮᱱᱟᱜ ᱟᱱᱟᱡᱽ ᱫᱚᱠᱟᱱ᱾ ᱟᱫᱚ ᱱᱚᱰᱮ ᱜᱮᱞᱮ ᱟᱱᱟᱡᱽ ᱦᱟᱛᱟᱣ ᱦᱩᱭᱩᱜᱼᱟ᱾ ᱪᱚ ᱛᱟᱦᱚᱞᱮ ᱟᱱᱟᱡᱽ ᱦᱟᱛᱟᱣ ᱦᱩᱭ ᱞᱮᱱ ᱜᱮ᱾ ᱦᱚᱸᱜᱼᱚᱭ ᱦᱟᱛᱟᱣ ᱦᱩᱭᱩᱜ ᱠᱟᱱᱟ ᱢᱚᱴᱚᱨᱥᱩᱴᱤ ᱠᱚ᱾ ᱟᱨ ᱴᱮᱢᱟᱴᱳᱞ ᱦᱟᱛᱟᱣ ᱦᱩᱭ ᱞᱮᱱᱠᱷᱟᱱ ᱵᱷᱟᱹᱜᱤ ᱠᱚᱜᱼᱟ᱾ ᱴᱮᱢᱟᱴᱳᱞ ᱤᱭᱟᱹ ᱦᱟᱛᱟᱣ ᱢᱮᱥᱮ᱾ ᱦᱚᱸ, ᱴᱮᱢᱟᱴᱳᱞ ᱦᱚᱸᱜᱼᱚᱭ ᱦᱟᱛᱟᱣ ᱮᱫᱟᱭ ᱤᱧ ᱢᱟ, ᱤᱧ ᱟᱭᱳ ᱴᱮᱢᱟᱴᱳᱞ ᱦᱟᱛᱟᱣ ᱮᱫᱟᱭ᱾ ᱟᱨ ᱦᱚᱸᱜᱼᱚᱭ ᱠᱚᱯᱷᱤ ᱫᱚ ᱵᱟᱝ, ᱢᱩᱞᱟᱹ, ᱢᱩᱞᱟᱹ ᱡᱟ ᱟᱹᱰᱤ ᱪᱮᱦᱨᱟ ᱧᱮᱞᱚᱜ ᱠᱟᱱᱟ, ᱛᱟᱭ ᱛᱚ? ᱟᱨ ᱦᱚᱸᱜᱼᱚᱭ ᱵᱮᱸᱜᱟᱲ, ᱵᱮᱸᱜᱟᱲ ᱵᱷᱟᱡᱟ ᱛᱚ ᱟᱹᱰᱤ ᱴᱮᱥᱴᱤᱝ ᱜᱮ ᱵᱩᱡᱷᱟᱹᱜᱼᱟ, ᱟᱹᱰᱤ ᱴᱮᱥᱴᱤᱝ᱾ ᱟᱨ ᱵᱟᱸᱫᱷᱟ ᱠᱚᱯᱤ ᱫᱚ ᱱᱤᱛᱚᱜ ᱵᱤᱨᱟᱴ ᱡᱟᱹᱥᱛᱤ ᱟᱠᱟᱱᱟ᱾ ᱱᱚᱜᱼᱚᱭ ᱦᱟᱛᱟᱣ ᱦᱩᱭ ᱜᱚᱫ ᱮᱱᱟ, ᱱᱤᱛᱚᱜ ᱤᱧ ᱟᱭᱳ ᱯᱚᱭᱥᱟ ᱮᱢᱟᱭ ᱠᱟᱱᱟᱭ ᱟᱱᱟᱡᱽ ᱫᱚᱠᱟᱱᱤ, ᱴᱷᱤᱠ ᱜᱮᱭᱟ᱾ ᱟᱫᱚ ᱱᱚᱰᱮ ᱠᱷᱚᱱ ᱦᱟᱛᱟᱣ ᱠᱟᱛᱮ ᱪᱟᱞᱟᱣ ᱦᱩᱭᱩᱜᱼᱟ, ᱥᱚᱡᱷᱮ ᱡᱟᱢᱟ ᱯᱮᱱᱴ ᱦᱟᱛᱟᱣ ᱦᱩᱭᱩᱜᱼᱟ ᱛᱚ, ᱡᱟᱢᱟ ᱯᱮᱱᱴ ᱵᱟᱝᱠᱷᱟᱱ ᱥᱟᱠᱨᱟᱛ ᱜᱮ ᱵᱟᱝ ᱦᱩᱭᱩᱜᱼᱟ᱾ ᱱᱚᱜᱼᱚᱭ ᱱᱤᱛᱚᱜ ᱡᱟᱢᱟ ᱯᱮᱱᱴ ᱦᱟᱛᱟᱣ ᱦᱩᱭᱩᱜ ᱠᱟᱱᱟ᱾ ᱱᱚᱜᱼᱚᱭ ᱫᱚᱠᱟᱱ ᱴᱟᱜ ᱤᱧ ᱩᱫᱩᱜ ᱟᱯᱮ ᱠᱟᱱᱟ ᱵᱮᱥ ᱪᱮᱦᱨᱟ᱾ ᱱᱚᱜᱼᱚᱭ, ᱦᱚᱸᱜᱼᱚᱭ ᱱᱚᱰᱮ ᱦᱟᱛᱟᱣ ᱦᱩᱭᱩᱜ ᱠᱟᱱᱟ ᱦᱟᱸᱜ, ᱴᱷᱤᱠ ᱜᱮᱭᱟ᱾ ᱦᱚᱸᱜᱼᱚᱭ ᱦᱟᱛᱟᱣ ᱦᱩᱭᱱᱟ ᱱᱚᱣᱟ ᱠᱚ, ᱱᱚᱜᱼᱚ ᱱᱟ ᱡᱟᱢᱟ ᱠᱚ, ᱯᱩᱨᱟᱹ ᱵᱟᱨ ᱵᱮᱜᱽ, ᱦᱚᱲ ᱠᱚ ᱚᱵᱟᱠ ᱜᱚᱫᱚᱜ ᱠᱟᱱᱟ᱾ ᱦᱚᱸᱜᱼᱚᱭ ᱴᱩᱠᱩᱡ ᱠᱚ ᱪᱮᱫᱠᱟ ᱠᱚ ᱦᱟᱴ ᱠᱟᱫᱟ, ᱧᱮᱞᱮᱫ ᱜᱮᱭᱟ ᱯᱮ ᱛᱚ᱾ ᱥᱟᱠᱨᱟᱛ ᱵᱟᱡᱟᱨ ᱨᱮᱫᱚ ᱟᱵᱚ ᱥᱟᱱᱛᱟᱲ ᱠᱚᱣᱟᱜ ᱫᱚ ᱴᱩᱠᱩᱡ ᱪᱷᱟᱲᱟ ᱜᱮ ᱵᱟᱭ ᱜᱟᱱᱚᱜᱼᱟ, ᱛᱟᱭ ᱛᱚ? ᱱᱚᱜᱼᱚᱭ ᱟᱹᱰᱤ ᱪᱮᱦᱨᱟ ᱪᱮᱦᱨᱟ ᱧᱮᱞᱚᱜ ᱠᱟᱱᱟ᱾ ᱟᱨ ᱠᱚᱴᱷᱤᱱ ᱵᱮᱪᱟᱞ ᱠᱟᱫᱟ ᱠᱚ, ᱠᱚᱴᱷᱤᱱ ᱵᱟᱪᱷᱟᱣ ᱪᱟᱞᱟᱜ ᱠᱟᱱᱟ᱾ ᱢᱟᱱᱮ ᱛᱟᱲᱟᱛᱟᱲᱤ ᱵᱟᱢ ᱦᱟᱛᱟᱣ ᱞᱮᱠᱷᱟᱱ ᱛᱮᱦᱮᱧ ᱜᱟᱯᱟ ᱫᱚ ᱯᱚᱨᱮ ᱛᱮᱫᱚ ᱵᱟᱥᱟᱣ, ᱢᱟᱱᱮ ᱵᱟᱪᱷᱟᱣ ᱥᱟᱨᱮᱡ ᱜᱮ ᱧᱟᱢᱚᱜᱼᱟ, ᱛᱟᱭ ᱛᱚ? ᱟᱫᱚ ᱦᱚᱸᱜᱼᱚᱭ ᱢᱤᱫ ᱫᱷᱟᱣ ᱛᱮ ᱥᱚᱫᱟ ᱦᱩᱭᱩᱜ ᱠᱟᱱᱟ᱾ ᱟᱫᱚ ᱦᱚᱸᱜᱼᱚᱭ ᱱᱚᱰᱮ ᱯᱟᱱ ᱠᱟᱹᱴᱤᱡ ᱦᱟᱛᱟᱣ ᱦᱩᱭᱩᱜ ᱠᱟᱱᱟ, ᱢᱚᱪᱟ ᱠᱚ ᱤᱭᱟᱹ ᱪᱟᱵᱟ ᱟᱠᱟᱱᱟ, ᱥᱟᱵᱟᱜ ᱟᱠᱟᱱᱟ ᱩᱱ ᱜᱷᱟᱹᱲᱤᱡ ᱛᱟᱦᱮᱸ ᱛᱟᱦᱮᱸ ᱛᱮ᱾ ᱴᱷᱤᱠ ᱜᱮᱭᱟ, ᱱᱚᱜᱼᱚᱭ ᱚᱲᱟᱜ ᱦᱮᱡ ᱦᱩᱭ ᱠᱟᱱᱟ ᱱᱤᱛᱚᱜ ᱫᱚ, ᱟᱨ ᱚᱲᱟᱜ ᱦᱮᱡ ᱠᱟᱛᱮᱫ ᱧᱮᱞ ᱯᱮ ᱪᱮᱫ ᱦᱩᱭᱩᱜ ᱠᱟᱱᱟ᱾ ᱡᱮ ᱡᱟᱨ ᱚᱠᱚᱭᱟᱜ ᱚᱠᱟᱴᱟᱜ, ᱚᱠᱚᱭ ᱪᱮᱫ, ᱤ ᱵᱟᱵᱟ ᱨᱮ᱾ ᱱᱚᱜᱼᱚᱭ ᱡᱟᱢᱟ ᱠᱚ, ᱦᱚᱸᱜᱼᱚ ᱱᱟ ᱠᱚ ᱦᱟᱛᱟᱣ ᱦᱩᱭ ᱠᱟᱱᱟ᱾ ᱡᱟᱢᱟ ᱠᱚ, ᱥᱟᱹᱲᱤ ᱠᱚ, ᱟᱹᱰᱤ ᱚᱠᱟᱛ᱾ ᱟᱞᱮ ᱡᱟ ᱩᱥᱛᱟᱹᱨ ᱞᱮ ᱦᱟᱛᱟᱣ ᱠᱟᱫᱟ, ᱢᱟᱱᱮ ᱟᱞᱮ ᱫᱚ, ᱢᱟᱱᱮ ᱦᱚᱲ ᱠᱚ ᱞᱟᱹᱭᱟ, "ᱵᱟᱵᱟ, ᱢᱤᱫᱴᱮᱱ ᱫᱚᱠᱟᱱ ᱨᱮᱱᱟᱜ ᱠᱚ ᱦᱟᱛᱟᱣ᱾" খুলে করে দেখবি। খুলে করে দেখবি, বাবা। ᱵᱟᱝ ᱛᱟᱨᱟ, ᱛᱟᱨᱟ ᱨᱮ ᱵᱟᱦᱟ ᱢᱮᱱᱟᱜᱼᱟ, ᱵᱟᱠᱷᱟᱱ ᱞᱟᱛᱟᱨ ᱨᱮ᱾ ᱦᱚᱸᱜᱼᱚ ᱱᱚᱣᱟ ᱫᱷᱟᱨᱮ ᱢᱮᱱᱟᱜᱼᱟ, ᱱᱚᱠᱥᱟ ᱫᱚ ᱱᱚᱣᱟ ᱫᱷᱟᱨᱮ ᱢᱮᱱᱟᱜᱼᱟ᱾ ᱟᱹᱰᱤ ᱢᱟᱨᱟᱝ ᱱᱚᱠᱥᱟ ᱢᱮᱱᱟᱜᱼᱟ᱾ ᱤᱭᱟᱹ ᱠᱚᱨᱮ᱾ ᱦᱚᱸᱜᱼᱚ ᱱᱚᱣᱟ ᱫᱷᱟᱨᱮ ᱱᱚᱠᱥᱟ᱾ ᱚᱱᱠᱟ ᱫᱚ ᱪᱮᱫ ᱠᱟᱥᱚ ᱠᱷᱚᱱᱟᱜ, ᱱᱚᱜᱼᱚ ᱱᱚᱛᱮ ᱠᱷᱚᱱᱟᱜ ᱢᱮᱱᱟᱜᱼᱟ, ᱵᱟᱠᱷᱟᱱ ᱠᱟᱥᱚ ᱠᱷᱚᱱᱟᱜ᱾ ᱱᱚᱣᱟᱴᱟᱜ ᱫᱚ ᱵᱟᱹᱦᱩ ᱞᱟᱹᱜᱤᱫ ᱦᱟᱛᱟᱣ ᱦᱩᱭ ᱠᱟᱱᱟ, ᱱᱚᱜᱼᱚᱭ ᱱᱚᱝᱠᱟ᱾ ᱤ ᱵᱟᱵᱟ, ᱢᱮᱨᱚᱢ ᱠᱚ ᱦᱚᱨᱤᱱ ᱠᱚ᱾ ᱱᱚᱜᱼᱚᱭ ᱯᱮ ᱧᱮᱞ ᱮᱫᱟ᱾ ᱚᱱᱟ ᱵᱟᱭ ᱠᱩᱥᱤᱭᱟᱫᱟ, ᱱᱚᱝᱠᱟ ᱪᱮᱨᱦᱟ ᱵᱟᱝ ᱧᱮᱞᱚᱜ ᱠᱟᱱᱟ ᱚᱱᱟ᱾ ᱟᱨᱚ ᱢᱮᱨᱚᱢ ᱠᱚ ᱪᱤᱞᱤ ᱠᱚ ᱢᱮᱱᱟᱜ ᱠᱚᱣᱟ᱾ ᱥᱟᱹᱲᱤ ᱜᱮᱨ ᱠᱟᱫᱟᱭ ᱥᱮ ᱪᱮᱫ? ᱥᱮ ᱛᱩᱭᱩ ᱠᱟᱱᱟᱭ? ᱪᱮᱛᱟᱱ ᱨᱮᱢᱟ ᱦᱚᱨᱤᱱ ᱞᱮᱠᱟ ᱠᱚ ᱧᱮᱞᱚᱜ ᱠᱟᱱᱟ᱾ ᱠᱟᱞᱟᱨᱴᱟᱜ ᱫᱚ ᱢᱚᱴᱟᱢᱩᱴᱤ ᱵᱷᱟᱜᱮ ᱜᱮ᱾ ᱡᱟᱭᱦᱳᱠ,